ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱭᱢᱟ ᱫᱤᱱ ᱵᱟᱫᱽ ᱨᱮ ᱛᱮᱦᱮᱧ ᱟᱯᱮ ᱠᱚ ᱞᱟᱹᱜᱤᱫ ᱢᱤᱫᱴᱮᱱ ᱡᱤᱠᱮ ᱵᱷᱤᱰᱤᱭᱳᱧ ᱵᱮᱱᱟᱣ ᱥᱟᱯᱲᱟᱣ ᱟᱹᱜᱩ ᱠᱟᱫᱟ᱾ ᱟᱨ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱥᱚᱜ ᱟᱹᱧ ᱵᱷᱤᱰᱤᱭᱳ ᱯᱮ ᱠᱩᱥᱤᱭᱟᱛᱤᱧᱟ᱾ ᱟᱨ ᱤᱧᱟᱹᱜ ᱞᱟᱦᱟ ᱵᱷᱤᱰᱤᱭᱳ ᱠᱚ ᱡᱩᱫᱤ ᱵᱟᱯᱮ ᱧᱮᱞ ᱠᱟᱜ ᱠᱷᱟᱡ, ᱪᱮᱛᱟᱱ ᱟᱭ ᱵᱟᱴᱚᱱ ᱨᱮ ᱥᱮ ᱞᱟᱛᱟᱨ ᱰᱤᱥᱠᱨᱤᱯᱥᱚᱱ ᱨᱮᱦᱚᱸ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱡᱚᱛᱚ ᱵᱷᱤᱰᱤᱭᱳ ᱯᱮ ᱧᱮᱞ ᱫᱟᱲᱮᱭᱟᱜᱼᱟ᱾ ᱟᱫᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱮᱦᱮᱧᱟᱜ ᱵᱷᱤᱰᱤᱭᱳ ᱨᱮᱱᱟᱜ ᱯᱟᱹᱦᱤᱞ ᱱᱚᱢᱵᱚᱨ ᱠᱩᱠᱞᱤ ᱵᱚᱱ ᱧᱮᱞᱟ᱾ ᱟᱨ ᱯᱟᱹᱦᱤᱞ ᱱᱚᱢᱵᱚᱨ ᱠᱩᱠᱞᱤ ᱫᱚ ᱠᱟᱱᱟ, ᱯᱤᱝᱠᱤ ᱟᱡ ᱵᱟᱵᱟ ᱨᱮᱱ ᱯᱩᱱᱭᱟ ᱜᱤᱫᱽᱨᱟᱹ ᱢᱮᱱᱟᱜ ᱠᱚᱣᱟ᱾ ᱯᱟᱹᱦᱤᱞᱤᱭᱟᱜ ᱧᱩᱛᱩᱢ ᱫᱚ ᱡᱟᱫᱩ, ᱫᱚᱥᱟᱨᱤᱭᱟᱜ ᱧᱩᱛᱩᱢ ᱫᱚ ᱢᱟᱫᱷᱩ, ᱟᱨ ᱛᱮᱥᱟᱨᱤᱭᱟᱜ ᱧᱩᱛᱩᱢ ᱫᱚ ᱨᱟᱢ᱾ ᱛᱚᱵᱮ ᱞᱟᱹᱭ ᱯᱮ, ᱯᱩᱱᱭᱟᱜ ᱧᱩᱛᱩᱢ ᱫᱚ ᱪᱮᱫ ᱠᱟᱱᱟ? ᱟᱯᱮ ᱩᱭᱦᱟᱹᱨ ᱵᱷᱟᱵᱽᱱᱟ ᱞᱟᱹᱜᱤᱫ 10 ᱥᱮᱠᱮᱱᱰ ᱨᱮᱭᱟᱜ ᱴᱟᱭᱤᱢ ᱤᱧ ᱮᱢᱟ ᱯᱮ ᱠᱟᱱᱟ᱾ ᱢᱚᱡᱽ ᱛᱮ ᱦᱩᱫᱤᱥ ᱛᱟᱵᱚᱱ ᱯᱮ ᱟᱨ ᱱᱚᱣᱟ ᱨᱮ ᱮᱱᱥᱟᱨ ᱯᱮ ᱧᱟᱢ ᱞᱮᱠᱷᱟᱱ ᱞᱟᱛᱟᱨ ᱨᱮ ᱠᱚᱢᱮᱱᱴ ᱛᱟᱵᱚᱱ ᱯᱮ᱾ ᱠᱚᱥᱴᱮᱱ ᱢᱚᱡᱽ ᱛᱮ ᱧᱮᱞ ᱯᱮ, ᱠᱚᱥᱴᱮᱱ ᱵᱷᱤᱛᱨᱤ ᱨᱮᱜᱮ ᱱᱚᱣᱟ ᱨᱮᱱᱟᱜ ᱮᱱᱥᱟᱨ ᱫᱚ ᱢᱮᱱᱟᱜᱼᱟ᱾ ᱫᱮᱞᱟ ᱱᱚᱣᱟ ᱨᱮᱭᱟᱜ ᱮᱱᱥᱟᱨ ᱵᱚᱱ ᱧᱮᱞᱟ᱾ ᱯᱟᱹᱦᱤᱞᱤᱭᱟᱜ ᱧᱩᱛᱩᱢ ᱛᱟᱦᱮᱸ ᱠᱟᱱᱟ ᱡᱟᱹᱫᱩ, ᱟᱨ ᱫᱚᱥᱟᱨᱤᱭᱟᱜ ᱧᱩᱛᱩᱢ ᱛᱟᱦᱮᱸ ᱠᱟᱱᱟ ᱢᱚᱫᱷᱩ, ᱟᱨ ᱚᱱᱠᱟ ᱞᱮᱠᱟ ᱛᱮᱥᱟᱨᱤᱭᱟᱜ ᱧᱩᱛᱩᱢ ᱫᱚ ᱛᱟᱦᱮᱸ ᱠᱟᱱᱟ ᱨᱟᱢ᱾ ᱛᱚᱵᱮ ᱯᱩᱱᱭᱟᱜ ᱧᱩᱛᱩᱢ ᱫᱚ ᱪᱮᱫ ᱠᱟᱱᱟ? ᱪᱮᱛᱟᱱ ᱨᱮᱵᱚᱱ ᱧᱮᱞ ᱞᱮᱠᱷᱟᱡ ᱯᱤᱝᱠᱤ᱾ ᱞᱟᱦᱟ ᱨᱮᱜᱮᱧ ᱞᱟᱹᱭᱟᱫ ᱯᱮ ᱛᱟᱦᱮᱸ ᱠᱟᱱᱟ, ᱱᱚᱣᱟ ᱨᱮᱱᱟᱜ ᱨᱚᱲ ᱨᱩᱣᱟᱹᱲ ᱫᱚ ᱠᱚᱥᱴᱮᱱ ᱨᱮᱜᱮ ᱢᱮᱱᱟᱜᱼᱟ᱾ ᱟᱨ ᱱᱚᱣᱟ ᱨᱮᱱᱟᱜ ᱨᱚᱲ ᱨᱩᱣᱟᱹᱲ ᱛᱤᱱᱟᱹᱜ ᱦᱚᱲ ᱯᱮ ᱮᱢ ᱫᱟᱲᱮᱭᱟᱫᱟ, ᱱᱚᱣᱟ ᱵᱷᱤᱰᱤᱭᱳ ᱞᱟᱭᱤᱠ ᱟᱜ ᱛᱟᱵᱚᱱ ᱯᱮ᱾ ᱫᱮᱞᱟ ᱱᱮᱠᱥᱴ ᱠᱚᱥᱴᱮᱱ ᱵᱚᱱ ᱧᱮᱞᱟ᱾ ᱟᱨ 2 ᱱᱚᱢᱵᱚᱨ ᱠᱚᱥᱴᱮᱱ ᱫᱚ ᱠᱟᱱᱟ, ᱪᱤᱞᱤ ᱪᱮᱬᱮ ᱵᱟᱠᱚ ᱩᱰᱟᱹᱣ ᱫᱟᱲᱮᱭᱟᱜᱼᱟ? ᱟᱯᱮ ᱱᱚᱣᱟ ᱨᱮᱱᱟᱜ ᱨᱚᱲ ᱨᱩᱣᱟᱹᱲ ᱠᱚᱢᱮᱱᱴ ᱟᱹᱧ ᱯᱮ᱾ ᱱᱚᱣᱟ ᱨᱮᱭᱟᱜ ᱨᱚᱲ ᱨᱩᱣᱟᱹᱲ ᱫᱚ ᱦᱩᱭᱩᱜᱼᱟ ᱜᱚᱡ ᱪᱮᱬᱮ᱾ ᱚᱠᱚᱭ ᱠᱚ ᱪᱮᱬᱮ ᱠᱚ ᱜᱚᱡ ᱜᱮᱭᱟ, ᱩᱱᱠᱩ ᱫᱚ ᱵᱟᱠᱚ ᱩᱰᱟᱹᱣ ᱫᱟᱲᱮᱭᱟᱜᱼᱟ᱾ ᱫᱮᱞᱟ 3 ᱱᱚᱢᱵᱚᱨ ᱠᱚᱥᱪᱮᱱ ᱵᱚᱱ ᱧᱮᱞᱟ᱾ ᱟᱢᱟᱜ ᱢᱤᱫ ᱛᱤ ᱨᱮ 1 ᱠᱮᱡᱤ ᱢᱮᱬᱦᱮᱫ ᱢᱮᱱᱟᱜᱼᱟ ᱟᱨ ᱢᱤᱫ ᱛᱤ ᱨᱮ 1 ᱠᱮᱡᱤ ᱛᱩᱞᱟᱹᱢ ᱢᱮᱱᱟᱜᱼᱟ᱾ ᱛᱚᱵᱮ ᱞᱟᱹᱭ ᱯᱮ, ᱚᱠᱟᱴᱟᱜ ᱡᱟᱹᱥᱛᱤ ᱦᱟᱢᱟᱞᱚᱜᱼᱟ? ᱟᱯᱮᱭᱟᱜ ᱢᱚᱛᱟᱢᱚᱛ ᱪᱮᱫ ᱠᱟᱱᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟᱹᱧᱟ᱾ ᱱᱚᱣᱟ ᱨᱮᱭᱟᱜ ᱨᱚᱲ ᱨᱩᱣᱟᱹᱲ ᱫᱚ ᱵᱟᱱᱟᱨ ᱜᱮ ᱥᱚᱢᱟᱱ ᱥᱚᱢᱟᱱ ᱛᱟᱦᱮᱱᱟ, ᱪᱮᱫᱟᱜ ᱡᱮ ᱵᱟᱱᱟᱨ ᱜᱮ 1 ᱠᱮᱡᱤ ᱠᱟᱛᱮ ᱢᱮᱱᱟᱜᱼᱟ᱾ ᱫᱮᱞᱟ 4 ᱱᱚᱢᱵᱚᱨ ᱠᱚᱥᱪᱮᱱ ᱵᱚᱱ ᱧᱮᱞᱟ᱾ ᱜᱟᱹᱭ ᱫᱚ ᱛᱚᱣᱟ ᱠᱚ ᱮᱢᱚᱜᱼᱟ ᱟᱨ ᱥᱤᱢ ᱫᱚ ᱵᱤᱞᱤ ᱠᱚ ᱮᱢᱚᱜᱼᱟ᱾ ᱛᱚᱵᱮ ᱞᱟᱹᱭ ᱯᱮ, ᱪᱤᱞᱤ ᱫᱚ ᱛᱚᱣᱟ ᱦᱚᱸ ᱟᱨ ᱵᱤᱞᱤ ᱦᱚᱸᱠᱚ ᱮᱢᱚᱜᱼᱟ? ᱟᱯᱮᱭᱟᱜ ᱢᱚᱛᱟᱢᱚᱛ ᱪᱮᱫ ᱠᱟᱱᱟ? ᱠᱚᱢᱮᱱᱴ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱱᱚᱣᱟ ᱨᱮᱭᱟᱜ ᱨᱚᱲ ᱨᱩᱣᱟᱹᱲ ᱫᱚ ᱦᱩᱭᱩᱜᱼᱟ ᱫᱚᱠᱟᱱᱫᱟᱨ᱾ ᱦᱳᱭ, ᱫᱚᱠᱟᱱᱫᱟᱨ ᱫᱚ ᱛᱚᱣᱟ ᱦᱚᱸ ᱟᱨ ᱵᱤᱞᱤ ᱦᱚᱸᱠᱚ ᱮᱢᱚᱜᱼᱟ᱾ ᱫᱮᱞᱟ ᱢᱚᱬᱮᱭᱟᱜ ᱱᱚᱢᱵᱚᱨ ᱵᱚᱱ ᱧᱮᱞᱟ᱾ ᱚᱱᱠᱟᱱ ᱪᱮᱫ ᱡᱤᱱᱤᱥ ᱠᱟᱱᱟ, ᱛᱤᱱᱟᱹᱜ ᱜᱮ ᱠᱚᱢ ᱛᱟᱦᱮᱱᱟ, ᱤᱱᱟᱹᱜ ᱜᱮ ᱰᱷᱮᱨᱮᱢ ᱧᱮᱞ ᱧᱟᱢᱟ, ᱢᱮᱱᱠᱷᱟᱱ ᱛᱤᱱᱟᱹᱜ ᱜᱮ ᱰᱷᱮᱨ ᱛᱟᱦᱮᱱᱟ, ᱤᱱᱟᱹᱜ ᱜᱮ ᱠᱚᱢᱮᱢ ᱧᱮᱞ ᱧᱟᱢᱟ? ᱪᱮᱫ ᱡᱤᱱᱤᱥ ᱠᱟᱱᱟ? ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱣᱟ ᱨᱮᱭᱟᱜ ᱨᱚᱲ ᱨᱩᱣᱟᱹᱲ ᱫᱚ ᱠᱟᱱᱟ ᱧᱩᱛ᱾ ᱦᱳᱭ ᱜᱟᱛᱮ ᱠᱚ, ᱧᱩᱛ ᱫᱚ ᱛᱤᱱᱟᱹᱜ ᱜᱮ ᱟᱵᱚ ᱥᱩᱨ ᱨᱮ ᱛᱟᱦᱮᱱᱟ, ᱤᱱᱟᱹᱜ ᱜᱮ ᱮᱴᱟᱜ ᱡᱤᱱᱤᱥ ᱫᱚ ᱠᱚᱢ ᱵᱚᱱ ᱧᱮᱞ ᱧᱟᱢᱟ᱾ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱡᱟᱹᱨᱩᱲ ᱯᱮ ᱵᱟᱰᱟᱭ ᱦᱚᱪᱚᱧᱟ᱾ ᱟᱨ ᱡᱩᱫᱤ ᱯᱮ ᱠᱩᱥᱤᱭᱟᱱ ᱠᱷᱟᱱ, ᱱᱚᱣᱟ ᱵᱷᱤᱰᱤᱭᱳ ᱞᱟᱭᱤᱠ ᱟᱜ ᱛᱟᱵᱚᱱ ᱯᱮ᱾ ᱟᱨ ᱪᱮᱱᱮᱞ ᱨᱮ ᱡᱩᱫᱤ ᱱᱟᱣᱟ ᱜᱮᱯᱮ ᱦᱮᱡ ᱟᱠᱟᱱ ᱠᱷᱟᱱ, ᱱᱚᱣᱟ ᱪᱮᱱᱮᱞ ᱥᱟᱵᱥᱠᱨᱟᱭᱤᱵ ᱠᱟᱛᱮ ᱥᱩᱨ ᱨᱮ ᱵᱮᱞ ᱟᱭᱠᱚᱱ ᱴᱤᱯᱟᱹᱣ ᱠᱟᱛᱟ ᱵᱚᱱ ᱯᱮ, ᱡᱮᱢᱚᱱ ᱡᱚᱠᱷᱚᱱ ᱜᱮ ᱤᱧ ᱦᱚᱸ ᱱᱚᱝᱠᱟᱱ ᱵᱷᱤᱰᱤᱭᱳᱧ ᱟᱯᱞᱳᱰ, ᱡᱚᱛᱚ ᱠᱷᱚᱱ ᱞᱟᱦᱟᱨᱮ ᱟᱯᱮ ᱴᱷᱮᱱ ᱥᱮᱴᱮᱨᱚᱜ᱾ ᱢᱟ ᱮᱱᱠᱷᱟᱱ ᱛᱮᱦᱮᱧ ᱫᱚ ᱤᱱᱠᱟ ᱜᱮ, ᱟᱨᱦᱚᱸ ᱵᱚᱱ ᱧᱟᱯᱟᱢᱚᱜᱼᱟ ᱱᱟᱦᱟᱜ ᱱᱮᱠᱥᱴ ᱵᱷᱤᱰᱤᱭᱳ ᱨᱮ᱾